ᱟᱯᱮ ᱠᱚ ᱥᱟᱱᱟᱢ ᱠᱤᱥᱟᱱ ᱵᱷᱟᱭᱟ ᱥᱟᱞᱟᱜ ᱤᱧ ᱢᱮᱱ ᱟᱨᱫᱟᱥ, ᱢᱤᱫᱴᱮᱱ ᱠᱷᱚᱵᱚᱨ ᱥᱟᱱᱟᱢ ᱥᱟᱸᱫᱮᱥ ᱫᱩᱣᱟᱨᱟ ᱟᱯᱮ ᱠᱚ ᱛᱟᱞᱟᱨᱤᱧ ᱥᱚᱦᱚᱨ ᱥᱮᱴᱮᱨᱚᱜ ᱠᱟᱱᱟ, ᱡᱟᱦᱟᱸ ᱫᱚᱠᱚ ᱢᱮᱛᱟᱜ ᱠᱟᱱᱟ ᱯᱨᱚᱫᱷᱟᱱ ᱢᱚᱱᱛᱨᱤ ᱯᱷᱚᱥᱚᱞ ᱵᱤᱢᱟ ᱭᱳᱡᱚᱱᱟ᱾ 1 ᱴᱟᱠᱟ ᱛᱮ ᱟᱯᱮᱭᱟᱜ ᱫᱷᱟᱱ, ᱦᱩᱲᱩ ᱠᱟᱱ ᱭᱟ ᱡᱚᱱᱰᱨᱟ ᱠᱟᱱ, ᱟᱯᱮᱭᱟᱜ ᱡᱚ ᱱᱩᱠᱥᱟᱱᱚᱜᱼᱟ, ᱚᱱᱟ ᱞᱟᱹᱜᱤᱫ ᱛᱮ ᱵᱷᱟᱨᱯᱟᱭ ᱥᱚᱨᱠᱟᱨ ᱫᱩᱣᱟᱨᱟ ᱟᱯᱮ ᱣᱟᱦᱟᱱ ᱯᱮᱭᱟ᱾ ᱭᱟᱱᱤ ᱡᱟᱦᱟᱸ ᱱᱩᱠᱥᱟᱱ ᱛᱟᱯᱮᱭᱟ, ᱚᱱᱟ ᱨᱮᱭᱟᱜ ᱞᱟᱵᱷ ᱟᱯᱮ ᱯᱮ ᱧᱟᱢᱟ᱾ ᱟᱨᱦᱚᱸ ᱠᱩᱥᱤ ᱨᱮᱭᱟᱜ ᱠᱟᱛᱷᱟ ᱫᱚ ᱱᱚᱣᱟ ᱠᱟᱱᱟ, ᱡᱟᱦᱟᱸ ᱫᱚ ᱱᱮᱥ ᱡᱟᱦᱟᱸᱭ ᱤᱱᱥᱩᱨᱮᱱᱥ ᱠᱟᱱᱟᱭ, ᱚᱱᱟ ᱤᱱᱥᱩᱨᱮᱱᱥ ᱨᱮᱭᱟᱜ ᱡᱤᱢᱟ ᱫᱚ SBI, ᱵᱷᱟᱨᱚᱛᱤᱭᱟ ᱥᱴᱮᱴ ᱵᱮᱝᱠ ᱮᱢ ᱟᱠᱟᱣᱟᱫᱮᱭᱟ᱾ ᱚᱱᱟ ᱞᱮᱠᱟᱛᱮ ᱟᱯᱮ ᱠᱚᱣᱟᱜ ᱡᱟᱦᱟᱸ ᱛᱤᱱᱟᱹᱜ ᱟᱵᱚ ᱱᱤᱛᱚᱜ ᱯᱚᱭᱥᱟ ᱴᱟᱠᱟ ᱵᱚᱱ ᱡᱟᱢᱟᱭᱮᱫ ᱠᱟᱱᱟ, ᱛᱤᱱᱟᱹᱜ ᱟᱵᱚ ᱯᱷᱩᱞ ᱜᱮᱨᱮᱱᱴᱤ ᱜᱮ ᱥᱟᱛ ᱵᱚᱱ ᱧᱟᱢᱮᱫ ᱠᱟᱱᱟ, ᱚᱱᱟ ᱞᱮᱠᱟᱜᱮ ᱱᱚᱣᱟ ᱨᱮᱦᱚᱸ ᱟᱯᱮ ᱜᱮᱨᱮᱱᱴᱤ ᱢᱮᱱᱟᱜ ᱛᱟᱯᱮᱭᱟ, ᱡᱟᱦᱟᱸ ᱫᱚ ᱯᱨᱚᱫᱷᱟᱱ ᱢᱚᱱᱛᱨᱤ ᱯᱷᱚᱥᱚᱞ ᱵᱤᱢᱟ ᱭᱳᱡᱚᱱᱟ, ᱡᱟᱦᱟᱸ ᱫᱚ ᱟᱯᱮᱭᱟᱜ ᱪᱟᱥ ᱦᱩᱲᱩ ᱠᱟᱱ, ᱡᱚᱱᱰᱨᱟ ᱠᱟᱱ, ᱟᱯᱮᱭᱟᱜ ᱵᱟᱹᱲᱤᱡᱚᱜ ᱛᱟᱯᱮᱭᱟ, ᱚᱱᱟ ᱨᱮᱭᱟᱜ ᱥᱚᱨᱠᱟᱨ ᱛᱚᱨᱚᱯ ᱥᱮᱫ ᱠᱷᱚᱱ ᱟᱯᱮ ᱜᱚᱲᱚᱭ ᱮᱢᱟ ᱯᱮᱭᱟ᱾ ᱚᱱᱟ ᱞᱟᱹᱜᱤᱫ ᱛᱮ ᱟᱯᱮ ᱯᱷᱚᱥᱚᱞ ᱵᱤᱢᱟ ᱚᱱᱞᱟᱭᱤᱱ ᱟᱣᱟᱥ ᱡᱟᱹᱨᱩᱲ ᱛᱮ ᱡᱟᱹᱨᱩᱲ ᱜᱮ ᱠᱚᱨᱟᱣ ᱛᱟᱵᱚᱱ ᱯᱮ, ᱪᱮᱫᱟᱜ ᱥᱮ ᱡᱩᱫᱤ ᱟᱜᱟᱨ ᱡᱟᱦᱟᱸ ᱞᱮᱠᱟ ᱟᱯᱮᱭᱟᱜ ᱪᱟᱥ ᱨᱮ ᱱᱩᱠᱥᱟᱱ ᱦᱩᱭᱩᱜᱼᱟ, ᱮᱱᱠᱷᱟᱱ ᱚᱱᱟ ᱨᱮᱭᱟᱜ ᱡᱤᱢᱢᱮᱣᱟᱨᱤ ᱥᱚᱨᱠᱟᱨ ᱫᱩᱣᱟᱨᱟ ᱟᱯᱮ ᱠᱩᱪ ᱯᱚᱭᱥᱟ ᱭᱟᱱᱤ ᱮᱢ ᱫᱟᱲᱮᱭᱟᱯᱮᱭᱟ ᱜᱚᱲᱚ᱾ ᱛᱚ ᱢᱟ ᱜᱟᱛᱮ ᱠᱚ, ᱡᱟᱦᱟᱸ ᱛᱤᱱᱟᱹᱜ ᱦᱮᱱᱟᱜ ᱯᱮᱭᱟ, ᱛᱤᱦᱤᱧ ᱫᱤᱱ ᱡᱟᱦᱟᱸ ᱫᱚ ᱯᱨᱚᱠᱷᱚᱸᱰ ᱠᱨᱤᱥᱤ ᱯᱚᱫᱟᱫᱷᱤᱠᱟᱨᱤ ᱭᱟᱜ ᱫᱮᱞᱟᱛᱮ ᱡᱟᱦᱟᱸ ᱫᱩᱯᱲᱩᱵ ᱦᱩᱭ ᱞᱮᱱᱟ, ᱟᱯᱮ ᱯᱮ ᱧᱮᱞᱮᱫ ᱠᱟᱱᱟ ᱵᱷᱤᱰᱤᱭᱳ, ᱡᱟᱦᱟᱸ ᱫᱚ ᱥᱟᱱᱟᱢ ᱠᱨᱤᱥᱤ ᱢᱤᱛᱨᱚ ᱱᱚᱰᱮ ᱠᱚ ᱦᱚᱦᱚᱣᱟᱫ ᱠᱚ ᱛᱟᱦᱮᱱᱟ ᱟᱨ ᱚᱸᱰᱮ ᱥᱟᱱᱟᱢ ᱠᱤᱥᱟᱱ ᱥᱮᱫ ᱠᱷᱚᱱ ᱟᱨᱫᱟᱥ ᱛᱟᱦᱮᱱ ᱠᱟᱱᱟ ᱡᱮ ᱵᱚᱞᱮ ᱟᱯᱮ ᱡᱚᱞᱫ ᱥᱮ ᱡᱚᱞᱫ ᱟᱯᱮᱭᱟᱜ ᱦᱩᱲᱩ ᱟᱨ ᱡᱚᱱᱰᱨᱟ ᱞᱟᱹᱜᱤᱫ ᱛᱮ ᱟᱯᱮ ᱯᱷᱚᱥᱚᱞ ᱵᱤᱢᱟ ᱯᱮ ᱠᱚᱨᱟᱣ ᱫᱟᱲᱮᱭᱟᱜᱼᱟ᱾ ᱛᱚ ᱢᱟ ᱮᱱᱠᱷᱟᱱ ᱟᱯᱮ CSC centre ᱨᱮ ᱪᱟᱞᱟᱣ ᱠᱟᱛᱮᱱ, ᱵᱟᱝᱠᱷᱟᱱ ᱟᱯᱮ ᱞᱮᱠᱟ ᱛᱮᱦᱚᱸ ᱡᱟᱦᱟᱸᱭ ᱠᱚᱣᱟᱜ ᱞᱟᱹᱴᱩ ᱢᱳᱵᱟᱭᱤᱞ ᱢᱮᱱᱟᱜ